ᱟᱨ ᱡᱟᱦᱟᱸ ᱪᱷᱟᱛᱚ ᱚᱲᱟᱜ ᱱᱟᱦᱟᱜ ᱤᱧᱤᱧ ᱧᱮᱞ ᱦᱚᱪᱚᱭᱮᱫ ᱵᱚᱱ ᱛᱟᱦᱮᱸᱫ, ᱚᱱᱟ ᱪᱷᱟᱛᱚ ᱚᱲᱟᱜ ᱨᱮᱭᱟᱜ ᱨᱚᱰ ᱛᱚᱞ ᱠᱟᱹᱢᱤ ᱱᱟᱦᱟᱜ ᱪᱟᱹᱞᱩ ᱟᱠᱟᱱᱟ᱾ ᱟᱨ ᱱᱚᱜᱼᱚᱭ ᱱᱟᱦᱟᱜ ᱯᱮ ᱧᱮᱞᱮᱫᱼᱟ, ᱛᱮᱦᱮᱧ ᱜᱮ ᱮᱦᱚᱵ ᱟᱠᱟᱱᱟ ᱟᱨ ᱛᱮᱦᱮᱧ ᱜᱮ ᱱᱟᱦᱟᱜ ᱢᱩᱪᱟᱹᱫᱮᱜᱼᱟ ᱱᱟᱦᱟᱜ ᱞᱮ 1, 2, 3, 4, 5, 6 ᱵᱟᱠᱷᱨᱟ ᱚᱲᱟᱜ᱾ ᱟᱨ ᱠᱟᱱᱴᱤᱞᱤᱵᱷᱟᱨ ᱵᱟᱱᱟᱨ ᱯᱟᱥᱴᱟ ᱢᱮᱱᱟᱜᱼᱟ᱾ ᱟᱨ ᱦᱟᱱᱟ ᱚᱲᱟᱜ ᱨᱮ ᱪᱷᱟᱛᱚᱭᱮᱫᱼᱟ ᱞᱮ ᱛᱤᱱ ᱡᱚᱦᱚᱜ, ᱩᱱ ᱡᱚᱦᱚᱜ ᱛᱟᱦᱮᱸᱫ ᱱᱚᱣᱟ ᱚᱲᱟᱜ ᱨᱮ ᱫᱨᱤᱥᱥᱚ ᱫᱚᱧ ᱧᱮᱞ ᱦᱚᱪᱚᱭᱮᱫ ᱯᱮ ᱛᱟᱦᱮᱸᱫ᱾ ᱛᱚ ᱚᱱᱟ ᱫᱚ ᱠᱚᱢᱯᱞᱤᱴ ᱠᱟᱛᱮ ᱱᱟᱦᱟᱜ ᱦᱩᱭᱱᱟ 4 ᱫᱤᱱ 5 ᱫᱤᱱ ᱜᱟᱱ᱾ ᱟᱨ ᱚᱱᱟ ᱯᱚᱨᱮ ᱱᱟᱦᱟᱜ ᱱᱚᱰᱮ ᱞᱮ ᱦᱮᱡ ᱟᱠᱟᱱᱟ, ᱱᱚᱣᱟ ᱦᱚᱸ ᱱᱟᱦᱟᱜ ᱛᱮᱦᱮᱧ ᱞᱮ ᱠᱚᱢᱯᱞᱤᱴᱮᱜᱼᱟ ᱱᱟᱦᱟᱜ᱾ ᱟᱨ ᱧᱮᱞᱮᱫ ᱠᱚᱣᱟ ᱯᱮ, 1, 2, 3, 4, 5, 6, 6 ᱡᱚᱱ ᱢᱮᱱᱟᱜ ᱞᱮᱭᱟ ᱱᱟᱦᱟᱜ᱾ ᱟᱨ ᱱᱚᱜᱼᱚᱭ ᱱᱟᱦᱟᱜ ᱱᱤᱛᱚᱜ ᱱᱚᱣᱟ ᱨᱚᱰ ᱱᱟᱦᱟᱜ ᱛᱚᱞ ᱱᱟᱦᱟᱜ ᱞᱮ ᱠᱚᱢᱯᱞᱤᱴ ᱤᱫᱤᱭᱮᱫᱼᱟ ᱱᱟᱦᱟᱜ ᱞᱮ, ᱟᱨ ᱪᱷᱟᱹᱲᱤᱡ ᱠᱟᱹᱢᱤ ᱢᱮᱱᱟᱜᱼᱟ ᱱᱟᱦᱟᱜ, ᱟᱨ ᱠᱨᱟᱸᱠ ᱨᱟᱹᱯᱩᱫ ᱠᱟᱹᱢᱤ ᱦᱮᱱᱟᱜᱼᱟ᱾ ᱛᱚ ᱠᱨᱟᱸᱠ ᱨᱟᱹᱯᱩᱫ ᱫᱚ ᱛᱮᱦᱮᱧ ᱵᱟᱝ ᱦᱩᱭᱩᱜ ᱨᱮᱦᱚᱸ ᱜᱮ ᱱᱟᱦᱟᱜ ᱨᱚᱰ ᱫᱚ ᱱᱟᱦᱟᱜ ᱞᱮ ᱛᱚᱞ ᱦᱩᱭ ᱠᱟᱜᱼᱟ, ᱜᱟᱯᱟ ᱥᱮᱛᱟᱜ ᱨᱮ ᱠᱨᱟᱸᱠ ᱞᱮ ᱨᱟᱹᱯᱩᱫᱟ᱾ ᱟᱨ ᱜᱟᱯᱟ ᱜᱮ ᱱᱟᱦᱟᱜ ᱱᱚᱰᱮ ᱰᱷᱟᱹᱞᱟᱹᱭ ᱫᱚ ᱦᱩᱭᱩᱜᱼᱟ, ᱟᱨ ᱜᱟᱯᱟ ᱯᱟᱴᱤ ᱦᱩᱭᱩᱜᱼᱟ ᱱᱟᱦᱟᱜ᱾ ᱟᱨ ᱧᱮᱞ ᱠᱮᱜᱼᱟ ᱯᱮ ᱱᱚᱜᱼᱚ ᱱᱚᱝᱠᱟ, ᱟᱨ ᱨᱚᱰ ᱛᱚᱞ ᱟᱨ ᱡᱟᱦᱟᱸ ᱞᱮᱠᱟ ᱥᱚᱦᱚᱡ ᱩᱯᱟᱭ ᱛᱮ ᱨᱚᱰ ᱛᱚᱞ ᱦᱩᱭᱩᱜᱼᱟ, ᱚᱱᱟ ᱩᱯᱟᱭ ᱛᱮᱜᱮ ᱱᱟᱦᱟᱜ ᱞᱮ ᱛᱚᱞᱮᱜᱼᱟ᱾ ᱟᱨ ᱱᱚᱰᱮ ᱚᱱᱟᱛᱮ ᱟᱹᱰᱤ ᱥᱩᱵᱤᱫᱷᱟ, ᱞᱟᱜᱮ ᱫᱷᱟᱨᱟ ᱟᱞᱮ ᱨᱚᱰ ᱛᱚᱞ ᱨᱮᱭᱟᱜ ᱞᱮ ᱠᱩᱨᱩᱢᱩᱴᱩ ᱠᱟᱛᱮᱫ ᱞᱟᱜᱮ ᱫᱷᱟᱨᱟ ᱞᱮ ᱯᱩᱨᱟᱹᱣᱮᱜᱼᱟ᱾ ᱛᱚ ᱧᱮᱞᱟᱵᱚᱱ ᱢᱟᱲᱟᱝ ᱥᱮᱫ ᱱᱟᱦᱟᱜ ᱢᱩᱪᱟᱹᱫ ᱢᱩᱢᱮᱱᱴ ᱨᱮ ᱪᱮᱫ ᱞᱮᱠᱟ ᱦᱩᱭᱩᱜ ᱠᱟᱱᱟ, ᱡᱚᱛᱚᱣᱟᱜ ᱱᱟᱦᱟᱜ ᱱᱚᱣᱟ ᱨᱮᱭᱟᱜ ᱯᱷᱮᱥᱤᱝ ᱧᱮᱞ ᱦᱚᱪᱚ ᱵᱚᱱᱟ ᱱᱟᱦᱟᱜ᱾ ᱧᱮᱞᱮᱫ ᱯᱮ ᱜᱟᱛᱮ ᱠᱚ, ᱛᱤᱱᱟᱹᱜ ᱥᱚᱦᱚᱡ ᱛᱮ, ᱟᱞᱜᱟ ᱛᱮ, ᱛᱤᱱᱟᱹᱜ ᱱᱟᱯᱟᱭ, ᱢᱟᱱᱮ, ᱠᱨᱟᱸᱠ ᱨᱟᱹᱯᱩᱫᱮᱜᱼᱟ ᱱᱟᱦᱟᱜ᱾ ᱱᱤᱛᱚᱜ ᱱᱚᱣᱟ ᱨᱚᱰ ᱫᱚ ᱛᱚᱞ ᱦᱩᱭ ᱟᱠᱟᱱᱟ, ᱟᱨ ᱛᱚᱞ ᱦᱩᱭ ᱠᱟᱛᱮᱫ ᱱᱟᱦᱟᱜ ᱱᱚᱣᱟ ᱠᱨᱟᱸᱠ ᱫᱚ ᱨᱟᱹᱯᱩᱫ ᱦᱩᱭᱩᱜ ᱠᱟᱱᱟ᱾ ᱟᱨ ᱛᱤᱱᱟᱹᱜ ᱱᱟᱯᱟᱭ ᱱᱩᱭ ᱠᱚᱲᱟ ᱛᱟᱵᱚᱭ ᱨᱟᱹᱯᱩᱫᱮᱜᱼᱟ ᱱᱟᱦᱟᱜ, ᱧᱮᱞᱮᱫᱼᱟ ᱯᱮ, ᱟᱹᱰᱤ ᱵᱷᱟᱹᱜᱤ, ᱟᱹᱰᱤ ᱪᱮᱨᱦᱟ᱾ ᱟᱨ ᱵᱤᱞᱠᱩᱞ ᱱᱚᱜᱼᱚ ᱱᱟ ᱯᱟᱥᱴᱟ ᱨᱮᱱᱟᱜ ᱨᱩᱢ ᱨᱮᱱᱟᱜ ᱫᱚ ᱠᱨᱟᱸᱠ ᱫᱚ ᱨᱟᱹᱯᱩᱫ ᱪᱟᱵᱟ ᱟᱠᱟᱜᱼᱟ᱾ ᱛᱚ ᱱᱚᱣᱟ ᱯᱟᱥᱴᱟ ᱨᱮᱭᱟᱜ ᱨᱩᱢ ᱨᱮᱭᱟᱜ ᱠᱨᱟᱸᱠ ᱨᱟᱹᱯᱩᱫ ᱨᱮ ᱢᱮᱱᱟᱭᱟ ᱵᱮᱥᱛᱚ ᱨᱮ᱾ ᱟᱹᱰᱤ ᱵᱷᱟᱹᱜᱤ, ᱟᱹᱰᱤ ᱪᱮᱨᱦᱟᱭ ᱨᱟᱹᱯᱩᱫᱮᱜᱼᱟ ᱛᱟᱵᱚᱱ᱾ ᱟᱨ ᱠᱚᱲᱟ ᱱᱟᱦᱟᱜ ᱧᱮᱞᱮ ᱠᱟᱱᱟ ᱯᱮ ᱪᱮᱫ ᱞᱮᱠᱟ, ᱟᱹᱰᱤ ᱱᱟᱯᱟᱭ ᱛᱩᱞ ᱦᱚᱪᱚᱭᱮᱜᱼᱟ᱾ ᱟᱨ ᱦᱟᱱᱟ ᱠᱚᱨᱮ ᱱᱟᱦᱟᱜ ᱴᱚᱯ ᱨᱚᱰ ᱠᱚ ᱛᱚᱞᱮᱜᱼᱟ ᱛᱟᱵᱚᱱ ᱠᱚᱲᱟ ᱠᱚ᱾ ᱟᱨ ᱠᱤᱪᱷᱤ ᱜᱷᱟᱹᱲᱤᱡ ᱠᱷᱟᱱ ᱜᱮ ᱱᱟᱦᱟᱜ ᱡᱚ ᱟᱵᱚ ᱞᱤᱯᱷᱴ ᱵᱟᱞᱟ ᱠᱚ ᱦᱤᱡᱩᱜ ᱠᱟᱱᱟ ᱱᱟᱦᱟᱜ, ᱟᱨ ᱩᱱᱠᱩ ᱠᱚ ᱦᱮᱡ ᱮᱱ ᱠᱷᱟᱱ ᱜᱮ ᱱᱟᱦᱟᱜ ᱟᱵᱚ ᱪᱷᱟᱛᱚ ᱫᱩᱞ ᱵᱚᱱ ᱮᱦᱚᱵᱟ᱾ ᱛᱚ ᱟᱞᱮᱭᱟᱜ ᱠᱟᱹᱢᱤ ᱦᱚᱞᱟ ᱠᱷᱚᱱ ᱞᱮ ᱢᱮᱱᱮᱫ ᱛᱟᱦᱮᱸᱫ ᱨᱚᱰ ᱛᱚᱞ ᱫᱚᱵᱚᱱ ᱪᱟᱵᱟᱭ ᱜᱮᱭᱟ ᱱᱟᱦᱟᱜ, ᱛᱚ ᱠᱨᱟᱸᱠ ᱠᱟᱹᱢᱤ ᱠᱚ ᱵᱟᱹᱠᱤ ᱛᱟᱦᱮᱱᱟ, ᱛᱚ ᱤᱱᱟᱹ ᱠᱟᱹᱢᱤ ᱠᱚ ᱟᱨ ᱴᱚᱯ ᱨᱚᱰ ᱠᱟᱹᱢᱤ ᱠᱚ ᱱᱟᱦᱟᱜ ᱱᱤᱛᱚᱜ ᱞᱮ ᱠᱟᱹᱢᱤ ᱧᱚᱜᱮᱜᱼᱟ᱾ ᱡᱟᱦᱟᱸ ᱦᱤᱞᱳᱜ ᱟᱫᱷᱟ ᱜᱷᱚᱱᱴᱟ ᱵᱷᱤᱛᱤᱨ ᱨᱮ ᱪᱟᱵᱟᱜᱼᱟ ᱱᱚᱣᱟ ᱫᱚ᱾ ᱟᱨ ᱧᱮᱞᱟᱵᱚᱱ ᱱᱟᱦᱟᱜ ᱚᱱᱟ ᱯᱚᱨᱚᱵᱚᱨᱛᱤ ᱪᱮᱫ ᱠᱚ ᱱᱟᱦᱟᱜ ᱛᱮᱦᱮᱧ ᱠᱚ ᱪᱮᱠᱟᱭᱮᱫᱼᱟ ᱵᱚᱱ ᱱᱟᱦᱟᱜ᱾ ᱟᱨ ᱪᱷᱟᱛᱚ ᱰᱷᱟᱹᱞᱟᱹᱭ ᱱᱟᱦᱟᱜ ᱦᱩᱭᱩᱜᱼᱟ ᱱᱟᱦᱟᱜ ᱢᱤᱱᱤᱢᱟᱢ 3-2 ᱜᱷᱚᱱᱴᱟ ᱜᱟᱱ᱾ ᱟᱨ ᱚᱱᱟ ᱯᱚᱨᱮ ᱱᱟᱦᱟᱜ ᱧᱮᱞᱟᱵᱚᱱ ᱪᱮᱫ ᱠᱚ ᱱᱟᱦᱟᱜ ᱪᱮᱠᱟ ᱦᱩᱭᱩᱜ ᱠᱟᱱᱟ᱾ ᱛᱚ ᱪᱚᱞᱚ ᱠᱚᱱᱴᱤᱱᱤᱭᱩ ᱢᱟᱲᱟᱝ ᱥᱮᱫ ᱵᱚᱱ ᱤᱫᱤ ᱞᱮᱜᱮ ᱵᱷᱤᱰᱤᱭᱳ᱾ ᱟᱨ ᱜᱟᱛᱮ ᱠᱚ, ᱱᱤᱛᱚᱜ ᱫᱚ ᱱᱚᱣᱟ ᱪᱷᱟᱛᱚ ᱠᱟᱹᱢᱤ ᱨᱮᱭᱟᱜ ᱨᱚᱰ ᱛᱚᱞ ᱨᱮᱫᱚ ᱱᱟᱦᱟᱜ ᱡᱚᱛᱚ ᱠᱚᱢᱯᱞᱤᱴ ᱦᱩᱭ ᱟᱠᱟᱱᱟ᱾ ᱟᱨ ᱡᱟᱦᱟᱸ ᱵᱟᱫ ᱵᱟᱹᱠᱤ ᱛᱟᱦᱮᱸ ᱠᱟᱱ ᱛᱟᱦᱮᱸᱱ ᱴᱟᱠᱨᱟ ᱴᱩᱠᱨᱟᱹ, ᱚᱱᱟ ᱠᱚᱦᱚᱸ ᱱᱤᱛᱚᱜ ᱫᱚ ᱱᱟᱦᱟᱜ ᱞᱮ ᱪᱟᱵᱟ ᱟᱠᱟᱜᱼᱟ᱾ ᱟᱨ ᱱᱚᱛᱮ ᱨᱮ ᱱᱟᱦᱟᱜ ᱟᱵᱚᱣᱟᱜ ᱞᱤᱯᱷᱴ ᱢᱮᱥᱤᱱ ᱦᱚᱸ ᱵᱟᱹᱭᱥᱟᱹᱣ ᱪᱟᱵᱟ ᱟᱠᱟᱱᱟ᱾ ᱛᱚ ᱠᱤᱪᱷᱩ ᱥᱚᱢᱚᱭ ᱵᱷᱤᱛᱤᱨ ᱨᱮ ᱱᱟᱦᱟᱜ ᱱᱚᱣᱟ ᱪᱟᱹᱞᱩᱜᱼᱟ ᱵᱮᱵᱚᱥᱛᱷᱟ᱾ ᱟᱨ ᱱᱚᱣᱟ ᱡᱟᱦᱟᱸ ᱛᱤᱱᱟᱹᱜ ᱟᱵᱚᱣᱟᱜ ᱨᱚᱰ ᱠᱟᱹᱢᱤ ᱛᱟᱦᱮᱸ ᱠᱟᱱ ᱛᱟᱦᱮᱸᱱ, ᱴᱩᱠᱨᱟ ᱢᱩᱠᱨᱟ ᱡᱟᱦᱟᱸ ᱜᱮ ᱴᱚᱯ ᱵᱟᱨ ᱠᱚ ᱛᱚᱞ ᱨᱮᱭᱟᱜ ᱛᱟᱦᱮᱸ ᱠᱟᱱ ᱛᱟᱦᱮᱸᱱ, ᱚᱱᱟ ᱠᱚᱦᱚᱸ ᱱᱤᱛᱚᱜ ᱫᱚ ᱱᱟᱦᱟᱜ ᱠᱚᱢᱯᱞᱤᱴ ᱦᱩᱭ ᱟᱠᱟᱱᱟ᱾ ᱟᱨ ᱡᱟᱦᱟᱸ ᱠᱤ ᱱᱚᱰᱮ ᱥᱚᱴᱨᱤᱝ ᱢᱤᱥᱛᱨᱤ ᱢᱮᱱᱟᱭᱟ ᱟᱨ ᱟᱡᱟᱜ ᱡᱚ ᱵᱤᱢ ᱞᱟᱭᱤᱱ ᱨᱮᱭᱟᱜ ᱡᱟᱦᱟᱸ ᱛᱤᱱᱟᱹᱜ ᱴᱟᱝᱠᱟ ᱢᱟᱨᱟᱣ ᱨᱮᱭᱟᱜ ᱠᱟᱛᱷᱟ, ᱚᱱᱟ ᱪᱟᱹᱞᱩ ᱟᱠᱟᱫᱼᱟᱭ᱾ ᱛᱚ ᱚᱠᱟ ᱞᱮᱠᱟᱭ ᱢᱟᱨᱟᱣᱮᱜᱼᱟ, ᱧᱮᱞᱮᱭᱟᱵᱚᱱ ᱴᱟᱝᱠᱟ ᱟᱨ ᱪᱮᱫ ᱞᱮᱠᱟ ᱥᱴᱨᱚᱝ ᱦᱩᱭᱩᱜᱼᱟ, ᱚᱱᱟ ᱦᱟᱸᱜ ᱮ ᱠᱚᱨᱟᱣ᱾ ᱧᱮᱞ ᱫᱟᱲᱮᱭᱟᱜ ᱠᱟᱱᱟ ᱯᱮ, ᱱᱚᱰᱮ ᱱᱟᱦᱟᱜ ᱟᱵᱚ ᱥᱚᱴᱨᱤᱝ ᱢᱤᱥᱛᱨᱤ ᱢᱮᱱᱟᱭᱟ ᱟᱨ ᱛᱟᱨ ᱠᱤᱪᱷᱩ ᱟᱹᱜᱩᱭᱮᱫᱼᱟᱭ ᱟᱨ ᱚᱠᱟ ᱞᱮᱠᱟ ᱴᱟᱝᱠᱟᱭᱮᱫᱼᱟ, ᱚᱱᱟ ᱦᱚᱸᱧ ᱧᱮᱞ ᱦᱚᱪᱚ ᱵᱚᱱᱟ ᱱᱟᱦᱟᱜ᱾ ᱟᱨ ᱪᱮᱫ ᱞᱮᱠᱟ ᱴᱟᱝᱠᱟ ᱞᱮᱠᱷᱟᱱ ᱱᱚᱣᱟ ᱟᱡᱟᱜ ᱵᱤᱢ ᱞᱟᱭᱤᱱ ᱨᱮᱭᱟᱜ ᱥᱟᱴᱨᱤᱝ ᱛᱟᱭ ᱥᱴᱨᱚᱝ ᱛᱟᱦᱮᱱᱟ ᱟᱨ ᱵᱟᱝ ᱧᱩᱨᱩᱜᱼᱟ, ᱚᱱᱟ ᱴᱟᱝᱠᱟ ᱱᱤᱛᱚᱜ ᱢᱟᱨᱟᱣ ᱞᱟᱹᱜᱤᱫ ᱱᱟᱦᱟᱜ ᱧᱮᱞ ᱫᱟᱲᱮᱭᱟᱜᱼᱟ ᱵᱚᱱ ᱦᱟᱸᱜ᱾ ᱟᱨ ᱚᱱᱠᱟᱭ ᱛᱟᱞᱮᱜᱼᱟ᱾ କମ୍ୟୁନିଟି କରିବ ବୋଧେ, ହେଁ? ଏଇ ଖେଳ ଫେଳରେ? ହଁ। ସେଇଆ। ᱟᱨ ᱧᱮᱞ ᱠᱮᱜᱼᱟ ᱯᱮ, ᱦᱟᱸᱰᱮ ᱢᱤᱫᱴᱟᱝ ᱠᱟᱱᱴᱟᱭ ᱠᱩᱴᱟᱹᱢᱮᱜᱼᱟ ᱱᱟᱦᱟᱜ, ᱟᱨ ᱚᱸᱰᱮ ᱠᱷᱚᱱ ᱟᱨ ᱱᱚᱛᱮ ᱨᱮ ᱱᱟᱦᱟᱜ ᱢᱤᱫᱴᱟᱝ ᱠᱟᱱᱴᱟᱭ ᱠᱩᱴᱟᱹᱢᱟ᱾ ᱟᱨ ᱡᱟᱦᱟᱸ ᱠᱤ ᱦᱟᱱᱟ ᱠᱟᱱᱴᱟ ᱥᱚᱡᱷᱮ ᱠᱩᱴᱟᱹᱢ ᱠᱷᱟᱱᱮ, ᱱᱚᱣᱟ ᱫᱚ ᱛᱮᱨᱪᱷᱟᱹᱭ ᱠᱟᱛᱮ ᱠᱩᱴᱟᱹᱢᱟ ᱱᱟᱦᱟᱜ ᱮ, ᱡᱟᱦᱟᱸ ᱯᱷᱚᱲᱚ ᱨᱮ ᱩᱱᱤ ᱴᱟᱱᱟᱣ ᱛᱟᱦᱮᱱᱟ ᱛᱟᱨ ᱱᱟᱦᱟᱜ, ᱟᱨ ᱚᱱᱟ ᱡᱚ ᱯᱟᱴᱟ ᱱᱟᱦᱟᱜ ᱥᱟᱭᱤᱰ ᱨᱮᱭᱟᱜ, ᱚᱱᱟ ᱦᱟᱱᱛᱮ ᱵᱟᱝ ᱥᱮᱱᱚᱜᱼᱟ᱾ ᱚᱱᱟ ᱵᱟᱠᱷᱨᱟ ᱱᱟᱦᱟᱜ ᱱᱚᱣᱟ ᱴᱟᱝᱠᱟ ᱫᱚ ᱢᱟᱨᱟᱣᱮᱜᱼᱟ᱾ ᱧᱮᱞᱮᱫᱼᱟ ᱯᱮ ᱛᱟᱵᱚᱱ ᱱᱚᱜᱼᱚ ᱱᱚᱝᱠᱟ, ᱡᱟᱦᱟᱸᱭ ᱠᱚ ᱥᱚᱴᱨᱤᱝ ᱮᱜᱼᱟ ᱯᱮ ᱛᱟᱵᱚᱱ, ᱱᱚᱝᱠᱟ ᱦᱤᱥᱟᱹᱵ ᱛᱮ ᱱᱚᱣᱟ ᱨᱮᱭᱟᱜ ᱴᱟᱝᱠᱟ ᱦᱚᱸ ᱱᱚᱝᱠᱟ ᱛᱟᱵᱚᱱ ᱢᱟᱨᱟᱣ ᱯᱮ᱾ ᱛᱚ ᱱᱚᱜᱼᱚᱭ ᱱᱟᱦᱟᱜ ᱚᱸᱰᱮ ᱱᱟᱦᱟᱜ ᱡᱚᱥ ᱠᱮᱜᱼᱟ ᱟᱨ ᱚᱸᱰᱮ ᱴᱟᱝᱠᱟᱭ ᱢᱟᱨᱟᱣᱟ᱾ ᱟᱨ ᱱᱚᱛᱮ ᱱᱟᱦᱟᱜ ᱛᱟᱵᱚᱱ ᱟᱵᱚᱨᱮᱱ ᱠᱟᱹᱢᱤ ᱠᱚᱦᱚᱸ ᱠᱚ ᱥᱚᱡᱽ ᱵᱚᱡᱽ ᱮᱱᱟ᱾ ᱟᱨ ᱱᱚᱰᱮ ᱟᱵᱚᱣᱟᱜ ᱞᱤᱯᱷᱴ ᱢᱮᱥᱤᱱ ᱦᱚᱸ ᱵᱟᱹᱭᱥᱟᱹᱣ ᱪᱟᱵᱟ ᱟᱠᱟᱱᱟ᱾ ᱛᱚ ᱱᱚᱣᱟ ᱨᱮᱭᱟᱜ ᱫᱚ ᱱᱟᱦᱟᱜ ᱡᱚᱛᱚᱣᱟᱜ ᱠᱚᱢᱯᱞᱤᱴ ᱮᱱᱟ᱾ ᱟᱨ ᱱᱚᱣᱟ ᱟᱞᱮᱭᱟᱜ ᱨᱚᱰ ᱠᱟᱹᱢᱤ ᱦᱚᱸ ᱱᱟᱦᱟᱜ ᱱᱚᱣᱟ ᱦᱚᱸ ᱠᱚᱢᱯᱞᱤᱴ ᱟᱠᱟᱱᱟ ᱱᱤᱛᱚᱜ ᱫᱚ᱾ ᱟᱨ ᱡᱟᱦᱟᱸ ᱱᱟᱦᱟᱜ ᱱᱚᱣᱟ ᱳᱣᱟᱨᱤᱝ ᱞᱟᱭᱤᱱ ᱠᱟᱹᱢᱤ ᱛᱟᱦᱮᱸ ᱠᱟᱱ ᱛᱟᱦᱮᱸᱫ, ᱟᱨ ᱱᱚᱣᱟ ᱠᱟᱹᱢᱤ ᱦᱚᱸ ᱟᱞᱮ ᱢᱮᱛᱟᱜ ᱞᱮ ᱛᱟᱦᱮᱱᱮ, ᱛᱚ ᱚᱱᱟ ᱨᱮᱭᱟᱜ ᱥᱟᱢᱟᱱ ᱦᱚᱸ ᱱᱤᱛᱚᱜ ᱫᱷᱟᱹᱨᱤᱡ ᱫᱚ ᱵᱟᱹᱱᱩᱜ ᱠᱷᱟᱹᱛᱤᱨ ᱛᱮ ᱟᱞᱮ ᱚᱱᱟ ᱵᱟᱞᱮ ᱠᱟᱹᱢᱤ ᱫᱟᱲᱮ ᱟᱠᱟᱫᱼᱟ᱾ ᱟᱨ ᱱᱟᱦᱟᱜ ᱦᱩᱭᱩᱜᱼᱟ ᱥᱮ ᱵᱟᱝᱟ ᱳᱣᱟᱨᱤᱝ ᱱᱟᱦᱟᱜ, ᱚᱱᱟ ᱢᱟ ᱤᱧ ᱦᱚᱸ ᱵᱟᱹᱧ ᱞᱟᱹᱭ ᱫᱟᱲᱮᱭᱟᱜ ᱠᱟᱱᱟ᱾ ᱛᱚ ᱡᱟᱦᱟᱸ ᱱᱟᱦᱟᱜ ᱟᱞᱮᱭᱟᱜ ᱠᱟᱹᱢᱤ ᱫᱚ ᱱᱟᱦᱟᱜ ᱱᱚᱰᱮ ᱛᱟᱦᱮᱸ ᱠᱟᱱᱟ, ᱚᱱᱟ ᱫᱚ ᱯᱩᱨᱟᱹ ᱥᱚᱢᱯᱩᱨᱱᱚ ᱜᱮ ᱱᱟᱦᱟᱜ ᱠᱚᱢᱯᱞᱤᱴ ᱦᱩᱭ ᱟᱠᱟᱱᱟ᱾ ᱛᱚ ᱧᱮᱞᱟᱵᱚᱱ ᱢᱟᱲᱟᱝ ᱥᱮᱫ ᱱᱟᱦᱟᱜ ᱛᱮᱦᱮᱧᱟᱜ ᱫᱤᱱ ᱨᱮ ᱟᱨ ᱛᱤᱱᱟᱹᱝ ᱰᱷᱚᱲᱮ ᱛᱤᱱᱟᱹᱜ ᱜᱷᱟᱹᱲᱤᱡ ᱥᱚᱢᱚᱭ ᱞᱟᱜᱟᱜ ᱠᱟᱱᱟ ᱟᱨ ᱪᱮᱫ ᱞᱮᱠᱟ ᱫᱷᱤᱱᱟᱹᱝᱟᱜ ᱢᱚᱡᱟ ᱢᱚᱥᱛᱤ ᱦᱩᱭᱩᱜ ᱠᱟᱱᱟ, ᱚᱱᱟ ᱠᱚ ᱡᱚᱛᱚ ᱱᱟᱜ ᱤᱧ ᱵᱟᱲᱟᱭ ᱦᱚᱪᱚ ᱯᱮᱭᱟ ᱛᱟᱵᱚᱱ᱾ ᱦᱮᱞᱟ, ᱠᱚᱱᱴᱤᱱᱤᱭᱩ ᱛᱟᱦᱮᱱ ᱯᱮ ᱛᱟᱵᱚᱱ ᱱᱚᱣᱟ ᱵᱷᱤᱰᱤᱭᱳ ᱨᱮ, ᱦᱮᱞᱟ᱾ ᱟᱨ ᱧᱮᱞᱮᱫᱼᱟ ᱯᱮ ᱜᱟᱛᱮ ᱠᱚ ᱱᱟᱦᱟᱜ, ᱱᱚᱜᱼᱚ ᱱᱚᱝᱠᱟ ᱛᱟᱵᱚᱱ ᱱᱟᱦᱟᱜ ᱱᱚᱣᱟ ᱨᱮᱭᱟᱜ ᱥᱚᱴᱨᱤᱝ ᱞᱟᱭᱤᱱ ᱦᱩᱭ ᱟᱠᱟᱱᱟ, ᱠᱨᱟᱸᱠ ᱦᱚᱸ ᱨᱟᱹᱯᱩᱫ ᱪᱟᱵᱟ ᱟᱠᱟᱱᱟ᱾ ᱟᱨ ᱟᱞᱮᱭᱟᱜ ᱠᱟᱹᱢᱤ ᱫᱚ ᱵᱤᱞᱠᱩᱞ ᱪᱟᱵᱟ ᱟᱠᱟᱱᱟ, ᱥᱟᱯ ᱥᱩᱛᱟᱹᱨ ᱦᱩᱭ ᱩᱛᱟᱹᱨ ᱟᱠᱟᱱᱟ᱾ ᱟᱨ ᱧᱮᱞᱟᱵᱚᱱ ᱦᱟᱸᱜ ᱟᱨ ᱱᱚᱜᱼᱚᱭ ᱴᱚᱝᱠᱚᱴ ᱨᱚᱝ ᱱᱟᱦᱟᱜ ᱠᱚ ᱵᱟᱹᱭᱥᱟᱹᱣ ᱠᱮᱜᱼᱟ ᱛᱟᱵᱚᱱ ᱱᱟᱦᱟᱜ, ᱞᱤᱯᱷᱴ ᱢᱮᱥᱤᱱ ᱨᱮᱭᱟᱜ ᱵᱚᱠᱮᱴ ᱚᱸᱰᱮ ᱨᱟᱠᱟᱵᱼᱟ ᱟᱨ ᱚᱸᱰᱮ ᱠᱷᱚᱱ ᱱᱚᱸᱰᱮ ᱥᱤᱫᱷᱟᱹ ᱥᱚᱲᱚᱠᱮ ᱫᱩᱞᱟ ᱱᱟᱦᱟᱜ᱾ ᱛᱚ ᱯᱩᱨᱟᱹ ᱱᱟᱦᱟᱜ ᱦᱩᱭ ᱪᱟᱵᱟ ᱟᱠᱟᱱᱟ᱾ ᱛᱚ ᱱᱤᱛᱚᱜ ᱠᱟᱹᱴᱤᱡ ᱠᱤᱪᱷᱩ ᱴᱤᱯᱷᱤᱱ ᱯᱤᱯᱷᱤᱱ ᱠᱚ ᱡᱚᱢ ᱧᱚᱜ ᱦᱩᱭᱩᱜᱼᱟ ᱟᱨ ᱚᱱᱟ ᱛᱟᱭᱚᱢ ᱱᱚᱰᱮ ᱠᱟᱹᱢᱤ ᱦᱩᱭᱩᱜᱼᱟ᱾ ᱛᱚ ᱫᱮᱞᱟ ᱵᱚᱱ ᱛᱚᱵᱮ ᱴᱤᱯᱷᱤᱱ ᱠᱚ ᱡᱚᱢ ᱵᱟᱲᱟ ᱠᱟᱛᱮᱫ ᱫᱩᱥᱨᱟᱹ ᱠᱟᱹᱢᱤ ᱵᱚᱱ ᱥᱟᱵᱚᱜᱼᱟ ᱱᱟᱦᱟᱜ᱾ ᱟᱨ ᱜᱟᱛᱮ ᱠᱚ, ᱪᱷᱟᱛᱚ ᱨᱮᱭᱟᱜ ᱫᱚ ᱯᱷᱟᱭᱱᱟᱞ ᱦᱩᱭ ᱟᱠᱟᱱᱟ, ᱧᱮᱞᱮᱫᱼᱟ ᱯᱮ ᱱᱟᱦᱟᱜ ᱪᱮᱫ ᱞᱮᱠᱟ᱾ ᱟᱨ ᱱᱚᱜᱼᱚᱭ ᱱᱟᱦᱟᱜ ᱛᱟᱵᱚᱱ ᱞᱮᱵᱩᱞ ᱠᱚ ᱧᱮᱞᱮᱫᱼᱟ ᱯᱮ ᱪᱮᱫ ᱞᱮᱠᱟ, ᱯᱩᱨᱟᱹ ᱴᱷᱤᱠ ᱴᱷᱟᱠ ᱜᱮ ᱢᱮᱱᱟᱜᱼᱟ᱾ ᱦᱟᱱᱛᱮ ᱠᱷᱚᱱ ᱦᱟᱸᱜ ᱱᱚᱛᱮ ᱞᱮ ᱜᱚᱰᱟᱱᱤ ᱧᱚᱜ ᱟᱠᱟᱫᱼᱟ ᱛᱟᱵᱚᱱ, ᱱᱚᱛᱮ ᱱᱟᱦᱟᱜ ᱫᱟᱜ ᱫᱚ ᱦᱤᱡᱩᱜᱼᱟ᱾ ᱟᱨ ᱱᱚᱜᱼᱚ ᱱᱚᱝᱠᱟ ᱱᱟᱦᱟᱜ ᱪᱷᱟᱛᱚ ᱨᱮᱭᱟᱜ ᱠᱚᱢᱯᱞᱤᱴ ᱛᱮᱦᱮᱧ ᱫᱚ ᱦᱩᱭᱮᱱᱟ ᱱᱟᱦᱟᱜ, ᱰᱷᱟᱹᱞᱟᱹᱣ ᱦᱩᱭᱮᱱᱟ ᱛᱟᱵᱚᱱ᱾ ᱟᱨ ᱱᱚᱜᱼᱚᱭ ᱱᱟᱦᱟᱜ ᱯᱮ ᱧᱮᱞᱮᱫ ᱜᱮᱭᱟ ᱛᱟᱵᱚᱱ, ᱱᱚᱜᱼᱚ ᱱᱚᱝᱠᱟ ᱪᱷᱟᱛᱚ ᱠᱚᱫᱚ ᱫᱩᱞ ᱦᱩᱭᱮᱱᱟ ᱛᱟᱵᱚᱱ᱾ ᱟᱨ ᱪᱮᱫ ᱤᱧ ᱢᱮᱱᱟ ᱱᱟᱦᱟᱜ, ᱟᱨ ᱛᱮᱦᱮᱧᱟᱜ ᱠᱟᱹᱢᱤ ᱢᱟ ᱱᱟᱦᱟᱜ ᱱᱚᱛᱮ ᱨᱮᱜᱮ ᱵᱚᱱ ᱢᱩᱪᱟᱹᱫ ᱠᱮᱜᱼᱟ᱾ ᱟᱨ ᱠᱚᱴᱚᱜᱷᱟᱹᱴᱤ ᱥᱮᱫ ᱦᱚᱸ ᱵᱟᱞᱮ ᱥᱮᱱ ᱫᱟᱲᱮᱭᱟᱫᱼᱟ, ᱵᱚᱞ ᱮᱱᱮᱡ ᱥᱮᱫ ᱦᱚᱸ ᱱᱟᱦᱟᱜ ᱞᱤᱯᱷᱴ ᱢᱮᱥᱤᱱ ᱠᱚ ᱵᱚᱱ ᱫᱚᱦᱚ ᱟᱠᱟᱫᱼᱟ ᱵᱚᱱ᱾ ᱟᱨ ᱚᱸᱰᱮ ᱦᱟᱸᱜ ᱠᱚᱲᱟ ᱱᱟᱦᱟᱜ ᱢᱤᱫᱴᱤᱡ ᱛᱟᱵᱚᱱ ᱟᱹᱨᱩᱵᱮᱜᱼᱟ ᱱᱟᱦᱟᱜ, ᱟᱨ ᱱᱩᱠᱤᱱ ᱱᱟᱦᱟᱜ ᱵᱟᱨᱭᱟ ᱠᱤᱱ ᱟᱬᱜᱚᱱ ᱠᱟᱱᱟ᱾ ᱟᱨ ᱱᱚᱜᱼᱚ ᱱᱚᱰᱮ ᱜᱮ ᱱᱟᱦᱟᱜ ᱞᱤᱯᱷᱴ ᱢᱮᱥᱤᱱ ᱫᱚ ᱱᱟᱦᱟᱜ ᱵᱟᱹᱭᱥᱟᱹᱣ ᱞᱮᱱ ᱛᱟᱦᱮᱱ ᱛᱟᱵᱚᱱ᱾ ᱟᱫᱚ ᱱᱚᱜᱼᱚᱭ ᱱᱟᱦᱟᱜ ᱡᱚᱛᱚᱣᱟᱜ ᱦᱩᱭᱮᱱ ᱴᱷᱤᱠ ᱴᱷᱟᱠ ᱜᱮ ᱱᱟᱦᱟᱜ᱾ ᱟᱨ ᱪᱮᱫ ᱵᱚᱱ ᱪᱤᱠᱟᱹᱭᱟ, ᱱᱤᱛᱚᱜ ᱱᱟᱦᱟᱜ ᱢᱩᱰᱤ ᱢᱟᱨᱟᱣ ᱠᱟᱛᱮ ᱟᱬᱜᱚ ᱦᱩᱭᱩᱜᱼᱟ ᱱᱟᱦᱟᱜ᱾ ᱟᱨ ᱱᱚᱜᱼᱚᱭ ᱱᱟᱦᱟᱜ ᱯᱮ ᱧᱮᱞ ᱫᱟᱲᱮᱭᱟᱜ ᱠᱟᱱ ᱜᱮᱭᱟ ᱛᱟᱵᱚᱱ, ᱟᱨ ᱯᱩᱨᱟᱹ ᱱᱚᱣᱟ ᱤᱧ ᱪᱷᱟᱛᱚ ᱪᱮᱛᱟᱱ ᱨᱮ ᱦᱤᱱᱟᱹᱧᱟ, ᱟᱨ ᱱᱤᱦᱟᱹᱛᱤ ᱢᱩᱰᱤ ᱢᱟᱨᱟᱣ ᱵᱟᱠᱷᱨᱟ ᱤᱧ ᱱᱚᱰᱮ ᱢᱤᱱᱟᱹᱧ ᱜᱮᱭᱟ᱾ ᱛᱚ ᱟᱹᱣᱨᱤ ᱠᱚ ᱦᱤᱡᱩᱜᱼᱟ, ᱟᱨ ᱠᱤᱪᱷᱤ ᱱᱚᱲᱤᱭᱟ ᱫᱷᱩᱯᱚ ᱥᱮᱴᱮᱨ ᱟᱠᱟᱱᱟ, ᱟᱨ ᱠᱤᱪᱷᱤᱴᱟᱜ ᱥᱟᱢᱟᱜᱽᱨᱤ ᱵᱟᱝ ᱥᱮᱴᱮᱨ ᱟᱠᱟᱱ ᱛᱮ ᱤᱧ ᱱᱚᱰᱮ ᱠᱷᱚᱱ ᱵᱟᱹᱧ ᱟᱬᱜᱚ ᱟᱠᱟᱱᱟ᱾ ᱱᱚᱜᱼᱚᱭ ᱱᱟᱦᱟᱜ ᱧᱮᱞᱮᱫ ᱜᱮᱭᱟ ᱯᱮ, ᱪᱷᱟᱛ ᱠᱚᱫᱚ ᱛᱟᱵᱚᱱ ᱱᱚᱜᱼᱚ ᱱᱚᱝᱠᱟ ᱱᱟᱦᱟᱜ ᱦᱩᱭ ᱟᱠᱟᱱᱟ, ᱟᱨ ᱯᱩᱨᱟᱹ ᱡᱮᱱᱴᱮᱞ ᱟᱨ ᱵᱟᱝᱢᱟ ᱯᱩᱨᱟᱹ ᱡᱷᱟᱠᱟᱥ ᱦᱩᱭ ᱟᱠᱟᱱᱟ᱾ ᱟᱨ ᱪᱮᱫ ᱤᱧ ᱢᱮᱱᱟ, ᱟᱨ ᱜᱟᱯᱟ ᱫᱚ ᱱᱟᱦᱟᱜ ᱪᱷᱩᱴᱤ ᱜᱮ ᱛᱟᱦᱮᱱ ᱠᱟᱱᱟ, ᱟᱨ ᱠᱟᱹᱢᱤ ᱠᱚᱫᱚ ᱜᱟᱯᱟ ᱫᱚ ᱵᱟᱹᱱᱩᱜᱼᱟ᱾ ᱛᱚ ᱢᱮᱱᱟᱜ ᱜᱮᱭᱟ ᱠᱟᱹᱢᱤ ᱫᱚ, ᱡᱤᱨᱟᱹᱣ ᱦᱩᱭᱩᱜᱼᱟ᱾ ᱩᱱᱟᱹᱜ ᱦᱟᱨᱰ ᱠᱟᱹᱢᱤ ᱦᱩᱭᱩᱜᱼᱟ, ᱢᱟᱱᱮ ᱫᱚ ᱱᱤᱦᱟᱹᱛᱤ ᱡᱤᱨᱟᱹᱣ ᱦᱚᱸ ᱫᱚᱨᱠᱟᱨᱚᱜ ᱠᱟᱱ ᱜᱮᱭᱟ᱾ ᱟᱫᱚ ᱛᱮᱦᱮᱧ ᱜᱮ ᱡᱤᱨᱟᱹᱜ ᱠᱟᱹᱢᱤ ᱫᱚ ᱛᱟᱦᱮᱸ ᱠᱟᱱ ᱛᱟᱦᱮᱸᱫ, ᱨᱳᱵᱵᱟᱨ ᱠᱟᱱᱟ, ᱟᱨ ᱛᱮᱦᱮᱧ ᱵᱟᱞᱮ ᱡᱤᱨᱟᱹᱣ ᱞᱮᱱᱟ, ᱜᱟᱯᱟ ᱫᱚᱞᱮ ᱡᱤᱨᱟᱹᱜᱼᱟ᱾ ᱢᱮᱭᱟᱝ ᱠᱚᱨᱮ ᱠᱷᱚᱱ ᱡᱟᱦᱟᱸ ᱜᱮ ᱠᱟᱹᱢᱤ ᱡᱩᱫᱤ ᱱᱟᱦᱟᱜ ᱢᱮᱱᱟᱜ ᱢᱟ ᱢᱮᱱᱟᱜ ᱜᱮᱭᱟ ᱠᱟᱹᱢᱤ ᱢᱟ, ᱚᱱᱟ ᱚᱲᱟᱜ ᱨᱮ ᱠᱟᱹᱢᱤ ᱢᱮᱱᱟᱜᱼᱟ᱾ ᱛᱚ ᱧᱮᱞᱟᱵᱚᱱ ᱦᱟᱸᱜ ᱮᱱᱨᱮᱦᱚᱸ ᱜᱮ, ᱜᱟᱯᱟ ᱢᱮᱭᱟᱝ ᱦᱤᱡᱩᱜ ᱨᱮᱭᱟᱜ ᱵᱚ ᱪᱮᱥᱴᱟᱭᱟ, ᱦᱤᱡᱩᱜ ᱫᱟᱲᱮᱭᱟᱜ ᱠᱟᱱᱟ ᱥᱮ ᱵᱟᱝᱟ ᱱᱟᱦᱟᱜ᱾ ᱛᱚ ᱟᱨ ᱪᱮᱫ ᱤᱧ ᱢᱮᱱᱟ, ᱫᱮᱞᱟ ᱵᱚᱱ ᱛᱚᱵᱮ ᱛᱮᱦᱮᱧᱟᱜ ᱵᱷᱤᱰᱤᱭᱳ ᱫᱚ ᱱᱚᱛᱮ ᱨᱮᱜᱮ ᱵᱚᱱ ᱢᱩᱪᱟᱹᱫᱟ᱾ ᱟᱨ ᱪᱮᱫ ᱤᱧ ᱢᱮᱱᱟ, ᱤᱱᱠᱟᱹ ᱢᱮᱱ ᱠᱟᱛᱮ ᱜᱮ ᱱᱟᱦᱟᱜ ᱛᱮᱦᱮᱧᱟᱜ ᱵᱷᱤᱰᱤᱭᱳ ᱫᱚᱧ ᱢᱩᱪᱟᱹᱫᱮᱜᱼᱟ ᱛᱟᱵᱚᱱ᱾ ᱟᱨ ᱠᱩᱥᱤᱭᱟᱠᱟᱫ ᱠᱷᱟᱱ ᱵᱚᱱ ᱢᱤᱫᱴᱮᱡ ᱞᱟᱭᱤᱠ ᱢᱟ, ᱥᱮᱭᱟᱨ ᱢᱟ, ᱟᱨ ᱪᱮᱫ ᱤᱧ ᱢᱮᱱᱟ, ᱟᱯᱮ ᱠᱚ ᱛᱟᱵᱚᱱ ᱥᱟᱯᱳᱨᱴ ᱤᱢᱟᱹᱧ ᱯᱮ, ᱞᱟᱜᱮ ᱫᱷᱟᱨᱟ ᱤᱧ ᱢᱟᱲᱟᱝ ᱥᱮᱫ ᱤᱧ ᱥᱮᱱ ᱫᱟᱲᱮᱭᱟᱜ ᱢᱟ᱾